ᱢᱟᱨᱟᱝ ᱠᱚᱫᱚ ᱟᱞᱮᱭᱟᱜ ᱜᱚᱰ ᱡᱚᱦᱟᱨ, ᱟᱨ ᱦᱩᱰᱤᱧ ᱠᱚᱴᱷᱮᱱ ᱫᱚ ᱟᱞᱮᱭᱟᱜ ᱫᱩᱞᱟᱹᱲ᱾ ᱟᱨ ᱡᱟᱦᱟᱸᱭ ᱛᱮᱦᱮᱧ ᱢᱟᱹᱱ ᱢᱟᱹᱪᱤ ᱨᱮᱠᱚ ᱫᱩᱲᱩᱵ ᱟᱠᱟᱱ ᱢᱟᱨᱟᱝ ᱯᱮᱲᱟ, ᱱᱮᱣᱛᱟ ᱯᱮᱲᱟ ᱠᱚᱴᱷᱮᱱ ᱟᱞᱮᱭᱟᱜ ᱢᱟᱱᱚᱛ ᱡᱚᱦᱟᱨ ᱜᱚᱰ ᱛᱟᱦᱮᱸᱭᱮᱱᱟ᱾ ᱟᱨ ᱱᱤᱛᱚᱜ ᱯᱳᱭᱞᱳ ᱨᱮ ᱱᱚᱣᱟ ᱮᱛᱚᱦᱚᱵ ᱥᱮᱨᱮᱧ ᱞᱮ ᱟᱬᱛᱤ ᱟᱯᱮ ᱠᱟᱱᱟ᱾ ᱱᱚᱣᱟ ᱫᱚ ᱜᱩᱨᱩ ᱜᱚᱢᱠᱮᱭᱟᱜ ᱞᱟᱠᱪᱟᱨ ᱯᱩᱛᱷᱤ ᱠᱷᱚᱱᱟᱜ ᱟᱵᱚ ᱟᱠᱷᱲᱟ ᱵᱟᱦᱟ ᱫᱟᱨᱮ᱾ ᱛᱚ ᱚᱱᱟ ᱥᱮᱨᱮᱧ ᱜᱮ ᱪᱚᱞᱚ ᱟᱸᱡᱚᱢ ᱛᱟᱵᱚᱱ ᱯᱮ᱾ ᱯᱟᱹᱨᱥᱤ ᱠᱟᱱᱟ ᱵᱚᱱ, ᱱᱚᱣᱟ ᱫᱚ ᱡᱷᱚᱛᱚ ᱦᱚᱲ ᱠᱚ ᱵᱟᱛᱟᱣ ᱠᱟᱫᱟ᱾ ᱯᱟᱹᱨᱥᱤ ᱦᱚᱸ ᱛᱟᱦᱞᱮ ᱟᱵᱚᱣᱟᱜ ᱢᱟᱨᱮ᱾ ᱚᱠᱚᱭ ᱜᱚᱢᱠᱮ ᱠᱚ ᱪᱮᱫ ᱠᱚᱠᱚ ᱞᱟᱹᱭᱮᱜᱼᱟ, ᱚᱱᱟ ᱠᱚᱵᱚ ᱟᱸᱡᱚᱢᱟ᱾ ᱛᱟᱦᱞᱮ ᱪᱚᱞᱚ ᱟᱸᱡᱚᱢ ᱥᱟᱸᱜᱮ ᱢᱟᱵᱚᱱ᱾ ᱰᱚᱠᱴᱚᱨ ᱥᱟᱫᱷᱚᱱ ᱢᱟᱱᱰᱤ ᱜᱚᱢᱠᱮ, ᱱᱩᱠᱩ ᱯᱮᱭᱟ ᱜᱩᱨᱩ, ᱚᱞ ᱜᱩᱨᱩ, ᱥᱟᱨᱚᱫᱟ ᱯᱨᱚᱥᱟᱫᱽ ᱠᱤᱥᱠᱩ, ᱥᱟᱫᱷᱩ ᱨᱟᱢᱪᱟᱸᱫᱽ ᱢᱩᱨᱢᱩ ᱟᱨ ᱜᱩᱨᱩ ᱜᱚᱢᱠᱮ, ᱱᱩᱠᱩᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱢᱟᱹᱱ ᱢᱟᱱᱚᱛᱮ ᱪᱟᱞ ᱟᱠᱚ ᱠᱟᱱᱟ᱾ ᱰᱚᱠᱴᱚᱨ ᱯᱨᱚᱱᱚᱵ ᱴᱩᱰᱩ, ᱤᱫᱤ ᱵᱟᱹᱱᱩᱜ᱾ ডক্টর জাহাঙ্গীর দা, আপনি আসুন। সাঁওতাল জাতি, সাঁওতালি ভাষা যারা লালন পালন করে আজ এই পর্যন্ত এগিয়ে নিয়ে এসেছেন, আমরা যার ফল এখন পাচ্ছি। এনারা সাধু রামচাঁদ মুর্মু, পণ্ডিত রঘুনাথ মুর্মু এবং সারদা প্রসাদ কিস্কু, এদের প্রতিকৃতিতে আমরা মাল্যদান করছি আজকের এই মহতী দিনে। মাঝি বাবা, আদর্শ পল্লী মাঝি বাবা সনাতন হাঁসদা গমকে। ᱟᱨ ᱡᱟᱦᱟᱸᱭ ᱯᱮᱲᱟ ᱠᱚ ᱢᱮᱱᱟᱜ ᱠᱚᱣᱟ, ᱡᱟᱦᱟᱸᱭ ᱠᱚᱯᱮ ᱦᱮᱡ ᱥᱮᱴᱮᱨ ᱟᱠᱟᱱ ᱛᱟᱵᱚᱱᱟ, ᱪᱷᱟᱭᱟ ᱢᱟᱱᱰᱤ, ᱥᱟᱱᱟᱢ ᱠᱚᱜᱮ ᱢᱤᱫ ᱢᱤᱫ ᱛᱮ ᱵᱟᱦᱟ ᱢᱟᱞᱟ ᱥᱮ ᱵᱟᱦᱟ ᱛᱷᱩᱯᱱᱟᱹᱜ ᱟᱨ ᱵᱟᱦᱟ ᱢᱟᱹᱱ ᱢᱟᱱᱚᱛᱮᱫ ᱠᱚᱣᱟᱭ ᱱᱩᱠᱩ ᱜᱩᱨᱩ ᱯᱩᱨᱠᱷᱤ ᱠᱚ᱾ ᱟᱨᱚ ᱡᱟᱦᱟᱸᱭ ᱠᱚ ᱡᱩᱫᱤ ᱢᱚᱱᱮ ᱢᱮᱱᱟᱜᱼᱟ, ᱨᱟᱹᱥᱠᱟᱹ ᱢᱮᱱᱟᱜᱼᱟ ᱡᱮ ᱮᱢᱟᱵᱚᱱ ᱱᱩᱠᱩ ᱡᱟᱦᱟᱸᱭ ᱟᱵᱚᱨᱮᱱ ᱜᱩᱨᱩ ᱯᱩᱨᱠᱷᱟᱹ ᱠᱚ᱾ আর এই আদিবাসী আদর্শ পল্লীর আদিবাসী মহিলা সমিতির সকল কর্ণধার, সকল সভ্য বা সকল সদস্য এবং আদর্শ পল্লীর প্রত্যেক অধিবাসীবৃন্দকে আমি ধন্যবাদ জানাই যে ওনারা এই প্রত্যেক অনুষ্ঠানের যে মাধুর্য এবং যে গুরুত্ব, তারা যথাযথ পূর্ণ করার চেষ্টা করেন। আমি ধন্যবাদ জানাই। অনেক চেষ্টার পরে আমরা একটা জায়গায় একটা সংস্কৃতি তৈরি করার যে প্ল্যাটফর্ম আমরা পেয়েছি, সেটাকে ধরে রাখারও আপ্রাণ চেষ্টা আদর্শপল্লীর মহিলা উন্নয়ন সমিতির সদস্যরা করছেন। কারণ আপনারা জানেন, মানুষের প্রতি মুহূর্তের কিছু না কিছু পট পরিবর্তন হয়, কিছু না কিছু রকম ভাবেই মানুষের মানসিকতার পরিবর্তন হয়। তো যাই হোক, আমাকে স্পেসিফিক আমন্ত্রণ করার জন্য আমি এই আদর্শপল্লীর মহিলা সমিতির যারা সভ্য বা সদস্য আছেন, তাদেরকে আন্তরিকভাবে আমি ধন্যবাদ জানাই। আজকে 22শে ডিসেম্বর। ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱠᱚᱦᱚᱸ ᱤᱧᱟᱹᱜ ᱢᱟᱱᱚᱛ ᱜᱚᱰ ᱡᱚᱦᱟᱨ᱾ ᱟᱨ ᱱᱚᱰᱮ ᱡᱟᱦᱟᱸᱭ ᱠᱚ ᱤᱧ ᱠᱷᱚᱱᱟᱜ ᱢᱟᱨᱟᱝ ᱠᱚᱠᱚ ᱥᱮᱴᱮᱨ ᱟᱠᱟᱱᱟ, ᱩᱱᱠᱩ ᱠᱚᱦᱚᱸ ᱤᱧᱟᱹᱜ ᱡᱤᱣᱤ ᱡᱚᱦᱚᱜ ᱜᱚᱰ ᱡᱚᱦᱟᱨ ᱤᱧ ᱪᱟᱞ ᱟᱠᱚ ᱠᱟᱱᱟ᱾ ᱟᱨ ᱱᱚᱰᱮ ᱛᱮᱦᱮᱧ ᱤᱧᱨᱮᱱ ᱩᱥᱩᱞ ᱯᱤᱸᱰᱟᱹ ᱢᱟᱞᱟᱝ ᱢᱟᱹᱱ ᱢᱟᱹᱪᱤ ᱢᱮᱞᱟᱝᱠᱤ ᱨᱮ ᱡᱟᱦᱟᱸᱭ ᱠᱚ ᱤᱧ ᱥᱟᱶᱛᱮ ᱜᱟᱞᱚᱪ ᱨᱮᱠᱚ ᱥᱮᱞᱮᱫ ᱟᱠᱟᱱᱟ ᱥᱮ ᱱᱮᱣᱛᱟ ᱯᱮᱲᱟ ᱠᱟᱛᱮ ᱠᱚ ᱥᱮᱞᱮᱫ ᱟᱠᱟᱱᱟ, ᱩᱱᱠᱩ ᱠᱚᱦᱚᱸ ᱤᱧᱟᱹᱜ ᱡᱤᱣᱤ ᱡᱚᱦᱚᱜ ᱢᱟᱱᱚᱛ ᱡᱚᱦᱟᱨ ᱤᱧ ᱪᱟᱞ ᱟᱠᱚ ᱠᱟᱱᱟ᱾ ᱟᱨ ᱤᱧ ᱥᱟᱨᱦᱟᱣ ᱛᱚᱨᱟ ᱠᱚᱣᱟ ᱥᱟᱸᱛᱨᱟᱜᱟᱹᱪᱷᱤ ᱢᱚᱦᱤᱞᱟ ᱥᱚᱢᱤᱛᱤ ᱨᱮᱱ ᱠᱟᱹᱢᱤᱭᱟᱹ ᱠᱩᱢᱩᱴ ᱠᱚ᱾ ᱱᱩᱱ ᱢᱟᱨᱟᱝ ᱢᱤᱫᱴᱟᱝ ᱯᱨᱳᱜᱨᱟᱢ ᱠᱚ ᱥᱟᱯᱲᱟᱣ ᱠᱟᱫᱟ, ᱟᱹᱰᱤ ᱚᱥᱟᱨ ᱩᱭᱦᱟᱹᱨ ᱛᱟᱠᱚ᱾ ᱦᱩᱰᱤᱧ ᱦᱩᱰᱤᱧ ᱢᱮᱞᱟᱝᱠᱤ ᱨᱮᱦᱚᱸ ᱟᱹᱰᱤ ᱫᱟᱢᱟᱱ ᱢᱤᱫᱴᱟᱝ ᱫᱤᱱ ᱨᱮ ᱢᱤᱫᱴᱟᱝ ᱱᱚᱝᱠᱟᱱ ᱯᱨᱳᱜᱨᱟᱢ ᱠᱚ ᱥᱟᱯᱲᱟᱣ ᱠᱟᱫᱟ, ᱟᱨ ᱚᱱᱟ ᱯᱨᱳᱜᱨᱟᱢ ᱨᱮ ᱤᱧᱤᱧ ᱥᱮᱞᱮᱫ ᱟᱠᱟᱱᱟ ᱥᱮ ᱠᱚ ᱤᱧ ᱠᱚ ᱱᱮᱣᱛᱟ ᱟᱹᱜᱩ ᱠᱟᱫᱤᱧᱟ᱾ ᱚᱱᱟ ᱠᱷᱟᱹᱛᱤᱨ ᱩᱱᱠᱩ ᱠᱚᱦᱚᱸ ᱤᱧᱟᱹᱜ ᱡᱤᱣᱤ ᱜᱟᱹᱦᱤᱨ ᱠᱷᱚᱱᱟᱜ ᱫᱩᱞᱟᱹᱲ ᱡᱚᱦᱟᱨ ᱤᱧ ᱪᱟᱞ ᱟᱠᱚ ᱠᱟᱱᱟ᱾ ᱛᱮᱦᱮᱧ ᱫᱚ ᱢᱤᱫᱴᱟᱝ ᱱᱚᱝᱠᱟᱱ ᱫᱤᱱ ᱠᱟᱱᱟ, ᱡᱟᱦᱟᱸ 365 ᱫᱤᱱ ᱨᱮ ᱢᱤᱫᱴᱟᱝ ᱫᱤᱱ ᱠᱟᱱᱟ, ᱚᱱᱟ ᱫᱤᱱ ᱟᱵᱚ ᱠᱚ ᱮᱢ ᱟᱠᱟᱫ ᱵᱚᱱᱟ, ᱡᱟᱦᱟᱸ ᱫᱚ ᱥᱟᱱᱛᱟᱞᱤ ᱯᱟᱹᱨᱥᱤ ᱢᱟᱦᱟ ᱢᱮᱱᱛᱮ ᱠᱚ ᱪᱷᱟᱹᱴᱭᱟᱹᱨ ᱟᱠᱟᱫᱼᱟ᱾ ᱟᱨ ᱱᱚᱣᱟ ᱯᱟᱹᱨᱥᱤ ᱢᱟᱦᱟ ᱫᱚ ᱢᱤᱫ ᱫᱤᱱ ᱛᱮᱫᱚ ᱵᱟᱝ ᱦᱩᱭ ᱠᱟᱱᱟ, ᱛᱤᱱᱟᱹᱜ ᱫᱤᱱ ᱨᱮᱱᱟᱜ ᱞᱟᱲᱟᱣᱱᱟ ᱛᱮ, ᱟᱨ ᱚᱱᱟᱛᱮ ᱡᱟᱦᱟᱸᱭ ᱠᱚ ᱚᱱᱟ ᱞᱟᱲᱟᱣᱱᱟ ᱟᱹᱭᱩᱨ ᱨᱮ ᱫᱤᱥ ᱦᱩᱫᱤᱥ ᱛᱮ ᱱᱚᱣᱟ ᱞᱟᱲᱟᱣᱱᱟ ᱟᱹᱭᱩᱨ ᱨᱮᱠᱚ ᱟᱹᱭᱩᱨ ᱞᱮᱫ ᱵᱚᱱᱟ, ᱩᱱᱠᱩ ᱠᱚᱦᱚᱸ ᱵᱟᱵᱚᱱ ᱩᱭᱦᱟᱹᱨ ᱠᱚᱣᱟ᱾ ᱱᱤᱛ ᱫᱚ ᱩᱱᱠᱩ ᱫᱚ ᱟᱵᱚ ᱛᱟᱞᱟᱨᱮ ᱵᱟᱹᱱᱩᱜ ᱠᱚᱜᱮᱭᱟ᱾ ᱩᱱᱠᱩ ᱠᱚᱦᱚᱸ ᱤᱧᱟᱹᱜ ᱢᱟᱱᱚᱛ ᱜᱚᱰ ᱡᱚᱦᱟᱨ ᱤᱧ ᱪᱟᱞ ᱟᱠᱚ ᱠᱟᱱᱟ᱾ ᱟᱨ ᱩᱱᱠᱩ ᱠᱚᱣᱟᱜ ᱞᱟᱲᱟᱣ ᱞᱟᱲᱟᱣᱱᱟ ᱛᱮᱜᱮ ᱛᱮᱦᱮᱧ ᱱᱚᱜᱼᱚᱭ 8 ᱟᱱᱟᱜ ᱯᱟᱹᱨᱥᱤ ᱢᱟᱦᱟ ᱥᱮ ᱯᱟᱹᱨᱥᱤ ᱥᱮᱞᱮᱫ ᱟᱠᱟᱱ ᱛᱟᱵᱚᱱᱟ᱾ ᱱᱚᱣᱟ ᱦᱚᱸ ᱟᱹᱰᱤ ᱢᱟᱨᱟᱝ ᱜᱚᱨᱚᱵᱽ ᱟᱨ ᱠᱩᱥᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱚᱵᱮ ᱱᱚᱣᱟ ᱨᱮᱱᱟᱜ ᱱᱟᱜᱟᱢ ᱦᱚᱸ ᱢᱮᱱᱟᱜ ᱜᱮᱭᱟ ᱡᱮ ᱯᱟᱹᱨᱥᱤ ᱡᱤᱛᱠᱟᱹᱨ ᱢᱟᱦᱟ ᱢᱤᱫ ᱫᱤᱱ ᱵᱟᱨ ᱫᱤᱱ ᱛᱮᱫᱚ ᱵᱟᱝ ᱦᱩᱭ ᱠᱟᱱᱟ᱾ ᱡᱟᱦᱟᱸᱭ ᱠᱚᱠᱚ ᱛᱟᱦᱮᱸ ᱠᱟᱱᱟ ᱮᱦᱚᱵ ᱠᱷᱚᱱᱟᱜ, ᱩᱱᱠᱩ ᱠᱚᱦᱚᱸ ᱵᱟᱵᱚᱱ ᱩᱭᱦᱟᱹᱨ ᱠᱚᱣᱟ᱾ ᱟᱫᱚ ᱵᱟᱝ ᱧᱩᱛᱩᱢ ᱦᱚᱸ ᱵᱟᱝ ᱢᱮᱱ ᱥᱟᱱᱟ ᱵᱚᱱᱟ, ᱥᱮ ᱵᱟᱵᱚᱱ ᱩᱭᱦᱟᱹᱨ ᱠᱟᱛᱮ ᱦᱚᱸ ᱵᱟᱵᱚᱱ ᱩᱭᱦᱟᱹᱨ ᱠᱚᱣᱟ᱾ ᱟᱫᱚ ᱱᱚᱣᱟ ᱨᱮᱱᱟᱜ ᱱᱟᱜᱟᱢ ᱢᱮᱱᱟᱜᱼᱟ, ᱟᱨ ᱚᱠᱚᱭ ᱚᱱᱚᱞᱤᱭᱟᱹ ᱪᱚ ᱱᱟᱦᱟᱜ ᱱᱚᱝᱠᱟᱭ ᱦᱤᱡᱩᱜᱼᱟ ᱱᱟᱦᱟᱜ, ᱟᱡᱟᱜ ᱞᱟᱥᱮᱨ ᱱᱚᱱᱚᱞ ᱛᱮ ᱚᱱᱟ ᱱᱟᱜᱟᱢ ᱫᱚᱭ ᱚᱞ ᱩᱰᱩᱠ ᱜᱮᱭᱟ᱾ ᱟᱫᱚ ᱱᱤᱭᱟᱹ ᱜᱤᱧ ᱞᱟᱹᱭᱟ, ᱟᱨᱚ ᱤᱧ ᱠᱷᱚᱱᱟᱜ ᱟᱹᱰᱤ ᱫᱟᱢᱟᱱ ᱜᱟᱹᱠᱷᱩᱲᱟᱱ ᱜᱟᱞᱚᱪᱤᱭᱟᱹ ᱢᱮᱱᱟᱜ ᱠᱚᱣᱟ, ᱩᱱᱠᱩ ᱠᱚ ᱜᱟᱞᱚᱪ ᱟᱸᱡᱚᱢ ᱟᱵᱚᱱᱟ᱾ ᱱᱚᱰᱮ ᱜᱮ ᱤᱧᱟᱹᱜ ᱨᱚᱲ ᱫᱚᱧ ᱛᱷᱩᱠᱟᱹᱢ ᱠᱟᱫᱟ᱾ ᱛᱚᱵᱮ ᱯᱚᱨᱮ ᱛᱮ ᱱᱟᱜ ᱥᱚᱢᱚᱭ ᱧᱟᱢ ᱞᱮᱠᱷᱟᱱ ᱱᱚᱣᱟ ᱯᱟᱹᱨᱥᱤ ᱤᱫᱤ ᱠᱟᱛᱮ ᱚᱱᱚᱬᱦᱮᱧ ᱞᱟᱹᱭᱟ ᱱᱟᱜ᱾ ᱡᱚᱦᱟᱨ, ᱥᱟᱱᱟᱢ ᱠᱚ ᱥᱮᱴᱮᱨ ᱟᱠᱟᱱ ᱯᱮᱲᱟ ᱯᱟᱹᱲᱦᱟᱹ ᱠᱚ, ᱟᱸᱡᱚᱢ ᱥᱟᱸᱜᱮ ᱠᱚ, ᱢᱟᱹᱱ ᱢᱟᱹᱪᱤ ᱨᱮ ᱫᱩᱲᱩᱵ ᱟᱠᱟᱱ ᱯᱮᱲᱟ ᱠᱚ, ᱥᱟᱱᱟᱢ ᱠᱚ ᱤᱧᱟᱹᱜ ᱯᱟᱦᱴᱟ ᱠᱷᱚᱱᱟᱜ ᱡᱚᱦᱟᱨ᱾ ᱛᱮᱦᱮᱧ ᱟᱵᱚ ᱱᱚᱰᱮ ᱵᱚᱱ ᱦᱮᱡ ᱟᱠᱟᱱᱟ, ᱛᱮᱦᱮᱧᱟᱜ ᱡᱤᱛᱠᱟᱹᱨ ᱢᱟᱦᱟ ᱫᱤᱱ ᱨᱮ, 22ᱥᱮ ᱰᱤᱥᱮᱢᱵᱚᱨ 2003 ᱡᱤᱛᱠᱟᱹᱨ ᱢᱟᱦᱟ ᱫᱤᱱ, ᱚᱱᱟᱜᱮ ᱛᱮᱦᱮᱧ ᱟᱵᱚ ᱛᱮᱦᱮᱧ 21 ᱵᱚᱪᱷᱚᱨ ᱞᱮᱵᱮᱫ ᱟᱠᱟᱫᱟ᱾ ᱚᱱᱟ 21 ᱵᱚᱪᱷᱚᱨ ᱞᱮᱵᱮᱫ ᱨᱮ ᱟᱵᱚ ᱛᱮᱦᱮᱧ ᱱᱚᱝᱠᱟ ᱢᱤᱫᱴᱟᱝ ᱫᱤᱱ ᱵᱚᱱ ᱧᱟᱢ ᱟᱠᱟᱫᱟ, ᱡᱟᱦᱟᱸ ᱫᱚ ᱱᱚᱣᱟ ᱵᱟᱡᱽ ᱢᱚᱦᱤᱞᱟ ᱩᱱᱱᱚᱭᱚᱱ ᱥᱚᱢᱤᱛᱤ ᱠᱚ ᱥᱟᱯᱲᱟᱣ ᱟᱠᱟᱫ ᱵᱚᱱᱟ᱾ ᱚᱱᱟ ᱫᱤᱱ ᱨᱮ ᱟᱵᱚ ᱡᱚᱛᱚ ᱥᱮᱴᱮᱨ ᱠᱟᱛᱮ ᱛᱮᱦᱮᱧᱟᱜ ᱫᱤᱱ ᱨᱮ ᱢᱟᱹᱱ ᱵᱚᱱ ᱮᱢᱟᱜ ᱠᱟᱱᱟ᱾ ᱱᱚᱣᱟ ᱢᱟᱹᱱ ᱫᱚ ᱡᱟᱣ ᱫᱤᱱ ᱜᱮ ᱛᱟᱦᱮᱸ ᱤᱫᱤᱜᱼᱟ, ᱱᱚᱣᱟ ᱫᱚ ᱛᱤᱥ ᱦᱚᱸ ᱵᱟᱝ ᱢᱩᱪᱟᱹᱫᱼᱟ᱾ ᱱᱚᱣᱟ ᱜᱮ ᱟᱵᱚᱣᱟᱜ ᱢᱟᱨᱟᱝ ᱡᱤᱛᱠᱟᱹᱨ ᱠᱟᱱᱟ᱾ ᱟᱫᱚ ᱚᱱᱟ ᱞᱮᱠᱟᱛᱮ ᱡᱟᱦᱟᱸ ᱵᱟᱹᱵᱩ ᱱᱤᱛᱚᱜ ᱞᱟᱹᱭ ᱟᱹᱫᱤᱧᱟᱭ ᱡᱮ ᱱᱚᱣᱟ ᱱᱩᱱ ᱢᱚᱡᱟ ᱛᱮᱦᱮᱧ ᱤᱧ ᱢᱮᱱᱟᱹᱧᱟ ᱱᱚᱣᱟ ᱥᱟᱸᱛᱨᱟᱜᱟᱪᱷᱤ ᱞᱮᱠᱟ ᱮᱞᱟᱠᱟ ᱨᱮ ᱱᱚᱝᱠᱟᱱᱟᱜ ᱤᱭᱟᱹ ᱫᱚ ᱛᱤᱥ ᱦᱚᱸ ᱵᱟᱹᱧ ᱧᱮᱞ ᱟᱠᱟᱫᱟ᱾ ᱱᱚᱛᱮ ᱤᱧᱟᱹᱜ ᱱᱚᱣᱟ ᱨᱟᱹᱥᱠᱟᱹ ᱥᱮ ᱤᱭᱟᱹ ᱥᱟᱹᱜᱩᱱ ᱫᱚ᱾ ᱟᱫᱚ ᱚᱱᱟ ᱞᱮᱠᱟᱛᱮ ᱛᱮᱦᱮᱧᱟᱜ ᱫᱤᱱ ᱫᱚ ᱦᱩᱭᱩᱜ ᱠᱟᱱᱟ ᱡᱚᱛᱚ ᱠᱷᱚᱱᱟᱜ ᱢᱟᱨᱟᱝ ᱫᱤᱱ᱾ ᱚᱱᱟ ᱫᱤᱱ ᱫᱚ ᱟᱹᱰᱤ ᱫᱤᱱ ᱯᱟᱨᱚᱢ ᱟᱠᱟᱱᱟ, ᱢᱮᱱᱠᱷᱟᱱ ᱱᱚᱝᱠᱟᱱᱟᱜ ᱫᱤᱱ ᱫᱚ ᱛᱤᱥ ᱦᱚᱸ ᱵᱟᱹᱧ ᱧᱟᱢ ᱟᱠᱟᱫᱟ᱾ ᱛᱟᱨ ᱵᱤᱥᱮᱥ ᱠᱟᱭᱛᱮ ᱱᱚᱣᱟ ᱜᱤᱧ ᱞᱟᱹᱭᱟ, ᱛᱮᱦᱮᱧ ᱱᱩᱠᱩ ᱢᱚᱦᱤᱞᱟ ᱥᱚᱢᱤᱛᱤ ᱨᱮ ᱱᱚᱜᱼᱚᱭ ᱱᱩᱱᱟᱹᱜ ᱪᱚᱴ ᱨᱮᱠᱚ ᱨᱟᱠᱟᱵ ᱟᱠᱟᱫᱤᱧᱟ, ᱛᱤᱥ ᱦᱚᱸ ᱱᱚᱣᱟ ᱫᱟᱣ ᱫᱚ ᱛᱤᱥ ᱦᱚᱸ ᱵᱟᱹᱧ ᱧᱟᱢ ᱟᱠᱟᱫᱟ᱾ ᱡᱟᱭᱦᱳᱠ, ᱟᱹᱰᱤ ᱟᱹᱰᱤ ᱥᱟᱨᱦᱟᱣ᱾ ᱛᱮᱦᱮᱧᱟᱜ ᱫᱤᱱ ᱫᱚ ᱥᱟᱨ ᱠᱚ ᱥᱟᱹᱜᱩᱱ ᱠᱚ ᱱᱤᱭᱚᱢᱟᱱ ᱠᱟᱛᱮ ᱜᱮ ᱱᱚᱣᱟ ᱢᱩᱪᱟᱹᱫ ᱠᱮᱫ ᱛᱤᱧᱟ᱾ ᱠᱚᱵᱤ ᱱᱚᱡᱨᱩᱞ ᱤᱥᱞᱟᱢᱟᱜ ᱠᱚᱵᱤᱛᱟ, ᱢᱟᱱᱮ ᱵᱟᱝᱞᱟ ᱠᱚᱵᱤᱛᱟ, ᱱᱩᱭ ᱥᱟᱱᱛᱟᱲᱤ ᱛᱮ ᱛᱚᱨᱡᱚᱢᱟ ᱟᱠᱟᱫᱟ᱾ ᱟᱭᱢᱟ ᱠᱚᱵᱤᱛᱟ ᱜᱮ, ᱯᱩᱛᱷᱤ ᱦᱚᱸ ᱩᱪᱷᱟᱹᱱ ᱟᱠᱟᱱ ᱛᱟᱭᱟ, ᱪᱷᱟᱯᱟᱣ ᱟᱠᱟᱱ ᱛᱟᱭᱟ᱾ ᱮᱠᱮᱱ ᱥᱩᱫᱷᱩ ᱚᱱᱟ ᱥᱩᱢᱩᱝ ᱫᱚ ᱵᱟᱝ, ᱱᱩᱭ ᱫᱚ ᱢᱤᱫᱴᱟᱝ ᱥᱮᱨᱮᱧ ᱨᱩᱥᱤᱠᱟ ᱠᱟᱱ ᱜᱮᱭᱟᱭ᱾ ᱵᱤᱫᱮᱥᱤ ᱵᱟᱱᱟᱢ ᱫᱚ ᱟᱭᱟᱜ ᱥᱟᱨᱟᱫᱤᱱ ᱛᱟᱨᱟ ᱨᱮ ᱜᱚᱜ ᱛᱟᱦᱮᱱᱟ, ᱟᱠᱟ ᱛᱟᱦᱮᱱᱟ᱾ ᱱᱚᱣᱟ ᱜᱮ ᱩᱯᱨᱩᱢ ᱛᱟᱭ᱾ ᱫᱚ ᱫᱩᱞᱟᱹᱲᱤᱧ ᱪᱟᱞ ᱟᱯᱮ ᱠᱟᱱᱟ᱾ ᱟᱨ ᱱᱚᱣᱟ ᱡᱟᱦᱟᱸ ᱛᱮᱦᱮᱧᱟᱜ ᱯᱨᱳᱜᱨᱟᱢ ᱡᱟᱦᱟᱸᱭ ᱠᱚᱠᱚ ᱥᱟᱯᱲᱟᱣ ᱠᱟᱫᱟ ᱠᱚ, ᱩᱱᱠᱩ ᱟᱹᱰᱤ ᱥᱟᱨᱦᱟᱣ᱾ ᱮᱵᱚᱝ ᱦᱩᱭᱩᱜ ᱠᱟᱱᱟ ᱡᱮ ᱟᱨᱚ ᱱᱚᱣᱟ ᱥᱟᱱᱛᱟᱲᱟᱜᱟᱪᱷᱤ ᱨᱮ ᱱᱚᱣᱟ ᱞᱟᱦᱟᱨᱮ ᱟᱨᱚ ᱪᱮᱦᱨᱟ ᱪᱮᱦᱨᱟ ᱯᱨᱳᱜᱨᱟᱢ ᱠᱚ ᱦᱩᱭᱩᱜ ᱛᱟᱦᱮᱸᱫ, ᱟᱨᱚ ᱢᱚᱡᱽ ᱧᱚᱜ ᱛᱮ ᱯᱨᱳᱜᱨᱟᱢ ᱠᱚ ᱦᱩᱭᱩᱜ ᱛᱟᱦᱮᱸᱫ᱾ ᱟᱫᱚ ᱪᱮᱫᱟᱜ, ᱟᱨᱚ ᱱᱩᱱᱟᱹᱜ ᱟᱨᱚ ᱦᱚᱲ ᱦᱤᱡᱩᱜ ᱨᱮᱱᱟᱜ ᱠᱟᱛᱷᱟ ᱛᱟᱦᱮᱸ ᱠᱟᱱᱟ᱾ ᱦᱤᱡᱩᱜ ᱠᱟᱱ ᱫᱤᱱ ᱨᱮ ᱱᱚᱝᱠᱟ ᱜᱮ ᱡᱟᱛᱮ ᱟᱨᱚ ᱡᱟᱹᱥᱛᱤ ᱠᱟᱛᱮ ᱦᱚᱲ ᱠᱚ ᱦᱤᱡᱩᱜ ᱢᱟ, ᱱᱚᱣᱟᱴᱟᱜ ᱢᱤᱫᱴᱟᱝ ᱠᱩᱨᱩᱢᱩᱴᱩ ᱨᱮ ᱟᱵᱚ ᱫᱚᱦᱚ ᱦᱩᱭᱩᱜ ᱛᱟᱵᱚᱱᱟ ᱟᱨᱠᱤ᱾ ᱚᱠᱟᱨᱮ ᱪᱮᱫ ᱥᱚᱢᱚᱥᱥᱟ ᱦᱩᱭᱩᱜ ᱠᱟᱱ ᱛᱟᱵᱚᱱᱟ ᱡᱮ ᱴᱷᱤᱠ ᱥᱟᱺᱦᱤᱡ ᱞᱟᱦᱟᱛᱮ ᱡᱟᱦᱟᱸ ᱛᱤᱱᱟᱹᱜ ᱦᱚᱲ ᱠᱚᱵᱚᱱ ᱛᱟᱦᱮᱸ ᱠᱟᱱᱟ, ᱚᱱᱟ ᱠᱷᱚᱱᱟᱜ ᱟᱨᱚ ᱟᱹᱰᱤ ᱡᱟᱹᱥᱛᱤ ᱦᱚᱲ ᱱᱤᱛᱚᱜ ᱱᱚᱰᱮ ᱢᱮᱱᱟᱜ ᱵᱚᱱᱟ ᱥᱟᱸᱛᱟᱨᱟᱜᱟᱪᱷᱤ ᱨᱮ᱾ ᱢᱮᱱᱠᱷᱟᱱ ᱟᱹᱰᱤ ᱠᱚᱢ ᱦᱚᱲ ᱜᱮᱵᱚᱱ ᱦᱮᱡ ᱟᱠᱟᱱᱟ᱾ ᱢᱮᱱᱠᱷᱟᱱ ᱟᱜᱟᱢ ᱫᱤᱱ ᱨᱮ ᱡᱟᱛᱮ ᱟᱨᱚ ᱡᱟᱹᱥᱛᱤ ᱠᱟᱛᱮ ᱦᱚᱲ ᱵᱚᱱ ᱥᱮᱞᱮᱫ ᱫᱟᱲᱮᱭᱟᱜ ᱢᱟ, ᱚᱱᱟ ᱨᱮᱱᱟᱜ ᱵᱚᱱ ᱟᱵᱚ ᱡᱷᱚᱛᱚ ᱦᱚᱲ ᱛᱮ ᱢᱤᱫ ᱠᱟᱛᱮ ᱵᱚᱱ ᱚᱱᱟ ᱵᱚᱱ ᱪᱤᱱᱛᱟᱹᱭᱟ᱾ ᱡᱟᱭᱦᱳᱠ, ᱛᱮᱦᱮᱧ ᱟᱹᱰᱤ ᱨᱟᱹᱥᱠᱟᱹ ᱨᱮᱱᱟᱜ ᱫᱤᱱ ᱠᱟᱱᱟ ᱟᱨᱠᱤ, ᱡᱮ ᱱᱚᱣᱟ 22 ᱥᱤᱰᱩᱞ ᱨᱮ ᱟᱵᱚ ᱥᱟᱱᱛᱟᱲᱤ ᱞᱮᱝᱜᱩᱭᱮᱡᱽ ᱥᱮᱞᱮᱫ ᱟᱠᱟᱱᱟ᱾ ᱱᱚᱣᱟ ᱫᱚ ᱟᱹᱰᱤ ᱜᱚᱨᱚᱵᱽ ᱨᱮᱱᱟᱜ ᱫᱤᱱ ᱠᱟᱱᱟ᱾ ᱟᱨ ᱟᱨᱚ ᱜᱚᱨᱚᱵᱽ ᱨᱮᱱᱟᱜ ᱫᱤᱱ ᱠᱟᱱᱟ ᱡᱮ ᱛᱮᱦᱮᱧ ᱟᱵᱚ ᱡᱟᱦᱟᱸ ᱵᱮᱯᱟᱨ ᱠᱟᱱ ᱛᱟᱵᱚᱱᱟ, ᱥᱩᱫᱷᱩ ᱛᱟᱭ ᱫᱚ ᱵᱟᱝᱟ, ᱩᱲᱤᱥᱥᱟ ᱨᱮᱱ CM ᱡᱟᱦᱟᱸᱭ ᱢᱮᱱᱟᱭᱟ ᱥᱮ ᱡᱷᱟᱲᱠᱷᱚᱸᱰ ᱨᱮᱱ CM ᱡᱟᱦᱟᱸᱭ ᱢᱮᱱᱟᱭᱟ, ᱪᱤᱯ ᱢᱤᱱᱤᱥᱴᱟᱨ ᱡᱟᱦᱟᱸᱭ, ᱩᱱᱠᱤᱱᱟᱜ ᱦᱚᱸ ᱱᱚᱣᱟ ᱡᱟᱦᱟᱸ ᱢᱟᱫᱟᱨ ᱴᱟᱝ ᱫᱚ ᱟᱵᱚ ᱥᱟᱱᱛᱟᱲᱤ ᱞᱮᱝᱜᱩᱭᱮᱡᱽ ᱛᱮᱜᱮ ᱢᱮᱱᱟᱜᱼᱟ ᱟᱨᱠᱤ᱾ ᱛᱚ ᱱᱚᱣᱟ ᱫᱚ ᱟᱹᱰᱤ ᱜᱮ ᱥᱟᱹᱨᱤᱜᱮ ᱢᱤᱫᱴᱟᱝ ᱨᱟᱹᱥᱠᱟᱹ ᱨᱮᱱᱟᱜ ᱵᱮᱯᱟᱨ ᱠᱟᱱᱟ ᱟᱨᱠᱤ᱾ ᱟᱵᱚ ᱛᱤᱥ ᱦᱚᱸ ᱱᱚᱝᱠᱟ ᱵᱟᱵᱚᱱ ᱩᱭᱦᱟᱹᱨ ᱵᱟᱲᱟ ᱠᱟᱫᱟ ᱡᱮ ᱱᱚᱝᱠᱟ ᱟᱵᱚᱨᱮᱱ ᱪᱤᱯ ᱢᱤᱱᱤᱥᱴᱟᱨ ᱦᱩᱭᱩᱜᱼᱟᱭ ᱥᱮ ᱟᱵᱚᱨᱮᱱ ᱡᱟᱦᱟᱸᱭ ᱵᱷᱟᱨᱚᱛ ᱫᱤᱥᱚᱢ ᱨᱤᱱᱤᱡ ᱯᱨᱮᱥᱤᱰᱮᱱᱴ ᱦᱩᱭᱩᱜᱼᱟᱭ, ᱩᱱᱠᱤᱱᱟᱜ ᱢᱟᱫᱟᱨ ᱴᱟᱝ ᱟᱵᱚ ᱢᱟᱱᱮ ᱥᱮ ᱟᱭᱳ ᱟᱲᱟᱝ ᱫᱚ ᱥᱟᱱᱛᱟᱞᱤ ᱦᱩᱭᱩᱜᱼᱟ᱾ ᱛᱚ ᱡᱟᱭᱦᱳᱠ, ᱱᱚᱣᱟ ᱥᱟᱱᱛᱟᱞᱤ ᱞᱮᱝᱜᱩᱭᱮᱡᱽ ᱫᱚ ᱧᱟᱢ ᱞᱟᱹᱜᱤᱫ 8 ᱥᱤᱰᱩᱞ ᱨᱮ ᱥᱮᱞᱮᱫ ᱞᱟᱹᱜᱤᱫ ᱢᱤᱫ ᱫᱤᱱ ᱛᱮᱫᱚ ᱵᱟᱝ ᱦᱩᱭ ᱟᱠᱟᱱᱟ᱾ ᱟᱵᱚᱨᱮᱱ ᱢᱟᱨᱟᱝ ᱦᱟᱯᱲᱟᱢ ᱠᱚ ᱥᱮ ᱞᱟᱦᱟᱨᱮᱱ ᱟᱵᱚᱨᱮᱱ ᱡᱟᱦᱟᱸᱭ ᱠᱚ ᱞᱟᱹᱲᱦᱟᱹᱭ ᱠᱟᱫᱟ ᱠᱚ, ᱩᱱᱠᱩ ᱟᱹᱰᱤ ᱞᱟᱹᱲᱦᱟᱹᱭ ᱠᱟᱛᱮ ᱜᱮ ᱱᱚᱣᱟ 8 ᱥᱤᱰᱩᱞ ᱨᱮ ᱱᱚᱣᱟ ᱥᱟᱱᱛᱟᱞᱤ ᱞᱮᱝᱜᱩᱭᱮᱡᱽ ᱠᱚ ᱟᱹᱜᱩ ᱫᱟᱲᱮ ᱠᱟᱣᱫᱟ ᱵᱚᱱ᱾ ᱛᱚ ᱱᱚᱣᱟ ᱡᱟᱦᱟᱸ ᱥᱟᱱᱛᱟᱞᱤ ᱞᱮᱝᱜᱩᱭᱮᱡᱽ ᱡᱟᱦᱟᱸ ᱢᱮᱱᱟᱜ ᱫᱚ ᱥᱮ ᱵᱷᱟᱥᱟ ᱡᱟᱦᱟᱸ ᱢᱮᱱᱟᱜ ᱫᱚ, ᱚᱱᱟ ᱟᱵᱚ ᱦᱟᱨᱟ ᱵᱩᱨᱩ ᱦᱩᱭᱩᱜ ᱛᱟᱵᱚᱱᱟ᱾ ᱟᱹᱰᱤ ᱡᱚᱠᱷᱚᱱ ᱧᱮᱞᱚᱜ ᱠᱟᱱᱟ ᱡᱮ ᱟᱵᱚᱨᱮᱱ ᱚᱲᱟᱜ ᱨᱮ ᱥᱟᱱᱛᱟᱲ ᱦᱚᱲ ᱥᱟᱱᱛᱟᱲ ᱛᱮ ᱵᱟᱵᱚᱱ ᱨᱚᱲ ᱦᱚᱪᱚᱭᱮᱫ ᱠᱚᱣᱟ, ᱮᱠᱮᱱ ᱫᱤᱠᱩ ᱛᱮᱜᱮ ᱵᱚᱱ ᱨᱚᱲ ᱦᱚᱪᱚᱭᱮᱫ ᱠᱚᱣᱟ᱾ ᱥᱟᱹᱨᱤ ᱠᱟᱛᱷᱟ ᱠᱟᱱ ᱜᱮᱭᱟ, ᱱᱚᱣᱟᱴᱟᱜ ᱟᱵᱚ ᱵᱩᱡᱽ ᱦᱩᱭᱩᱜ ᱛᱟᱵᱚᱱᱟ᱾ ᱟᱹᱰᱤ ᱦᱚᱲ ᱵᱚᱱ ᱢᱚᱱᱮᱭᱮᱫᱟ ᱡᱮ ᱟᱵᱚ ᱥᱟᱱᱛᱟᱲ ᱟᱹᱰᱤ ᱵᱷᱟᱜᱮ ᱜᱮ ᱢᱮᱱᱟᱜ ᱵᱚᱱᱟ, ᱠᱳᱴᱟ ᱢᱮᱱᱟᱜ ᱛᱟᱵᱚᱱᱟ, ᱪᱟᱹᱠᱨᱤ ᱵᱚᱱ ᱧᱟᱢ ᱮᱫᱟ, ᱢᱮᱱᱠᱷᱟᱱ ᱫᱩᱠ ᱨᱮᱱᱟᱜ ᱠᱟᱛᱷᱟ, ᱟᱵᱚ ᱱᱚᱣᱟ ᱚᱞᱚᱜ ᱯᱟᱲᱦᱟᱣ ᱨᱮ ᱠᱤᱱᱛᱩ ᱟᱹᱰᱤ ᱜᱮ ᱛᱟᱭᱚᱢ ᱨᱮ ᱢᱮᱱᱟᱜ ᱵᱚᱱᱟ᱾ ᱟᱵᱚ ᱥᱟᱨᱴᱤᱯᱷᱤᱠᱮᱴ ᱧᱟᱢ ᱠᱟᱫᱟ ᱵᱚᱱ, ST certificate ᱵᱚᱱ ᱧᱟᱢ ᱠᱟᱫᱟ, ᱢᱮᱱᱠᱷᱟᱱ ᱛᱮᱦᱮᱧ ᱫᱷᱟᱹᱵᱤᱡ ᱱᱩᱱᱟᱹᱜ ᱵᱚᱪᱷᱚᱨ ᱦᱩᱭᱱᱟ, ᱢᱤᱫᱴᱟᱝ WBCS ᱥᱮ IAS officer ᱵᱟᱵᱚᱱ ᱛᱮᱭᱟᱨ ᱫᱟᱲᱮᱭᱟᱜ ᱠᱚᱣᱟ᱾ ᱟᱵᱚ ᱱᱚᱣᱟ ᱵᱮᱝᱜᱚᱞ ᱨᱮᱫᱚ ᱠᱷᱩᱵ ᱜᱮ ᱠᱚᱢ ᱵᱚᱱ ᱛᱮᱭᱟᱨ ᱟᱠᱟᱱᱟ ᱵᱚᱱ ᱥᱮ ᱛᱮᱭᱟᱨ ᱠᱟᱜ ᱠᱚᱣᱟ ᱵᱚᱱ᱾ ᱫᱟᱫᱟ, ᱵᱟᱹᱵᱩ ᱵᱤᱴᱤ ᱛᱟᱠᱚ, ᱤᱧ ᱠᱷᱚᱱ ᱢᱟᱨᱟᱝ ᱠᱚᱫᱚ ᱤᱧᱟᱹᱝ ᱢᱟᱱᱚᱛ ᱡᱚᱦᱟᱨ ᱟᱨ ᱦᱩᱰᱤᱧ ᱠᱚᱫᱚ ᱤᱧᱟᱹᱝ ᱫᱩᱞᱟᱹᱲ ᱵᱟᱲᱟᱭ ᱦᱚᱪᱚ ᱠᱟᱛᱮ ᱛᱷᱚᱲᱟ ᱠᱟᱛᱷᱟ ᱞᱟᱹᱭ ᱨᱮᱱᱟᱜ ᱤᱧ ᱠᱩᱨᱩᱢᱩᱴᱩᱭᱮᱫᱟ᱾ ᱤᱧ ᱤᱭᱟᱹᱛᱮ ᱚᱵᱚᱱᱤ ᱵᱟᱹᱵᱩ ᱟᱭᱢᱟ ᱜᱮ ᱞᱟᱹᱭ ᱜᱚᱫ ᱟᱠᱟᱫᱼᱟ, ᱛᱚᱵᱮ ᱠᱤᱪᱷᱩ ᱫᱚ ᱴᱷᱤᱠ ᱜᱮ ᱨᱮᱦᱚᱸ ᱱᱚᱜᱼᱚᱭ ᱱᱚᱝᱠᱟᱱᱟᱜ ᱚᱱᱩᱥᱴᱷᱟᱱ ᱠᱚᱨᱮ ᱫᱚ ᱤᱧ ᱫᱚ ᱠᱷᱩᱵ ᱫᱚ ᱵᱟᱹᱧ ᱯᱟᱨᱴᱤᱥᱤᱯᱮᱴ ᱵᱟᱲᱟ ᱟᱠᱟᱫᱼᱟ ᱱᱤᱛ ᱦᱟᱹᱵᱤᱡ ᱛᱮ᱾ ᱢᱮᱱ ᱜᱟᱱᱚᱜᱼᱟ, ᱛᱮᱦᱮᱧ ᱫᱚ ᱟᱹᱰᱤ ᱜᱚᱨᱚᱵᱟᱱᱟᱜ ᱫᱤᱱ ᱜᱮ ᱤᱧᱟᱹᱜ ᱫᱚ, ᱪᱮᱫᱟᱜ ᱥᱮ ᱱᱚᱜᱼᱚ ᱱᱚᱝᱠᱟ ᱢᱤᱫᱴᱮᱱ ᱚᱱᱩᱥᱴᱷᱟᱱ ᱨᱮ ᱥᱚᱨᱟᱥᱚᱨᱤᱧ ᱯᱟᱨᱴᱤᱥᱤᱯᱮᱴ ᱮᱫᱟ ᱥᱮᱧ ᱦᱮᱡ ᱥᱮᱴᱮᱨ ᱟᱠᱟᱱᱟ᱾ ᱦᱮᱸ, ᱚᱱᱟ ᱥᱟᱶᱛᱮ, ᱚᱱᱟ ᱦᱚᱛᱮᱡ ᱛᱮ ᱡᱟᱦᱟᱸᱭ ᱠᱚ ᱛᱮᱦᱮᱧ ᱱᱚᱣᱟ ᱯᱟᱹᱨᱥᱤ ᱡᱤᱛᱠᱟᱹᱨ ᱢᱟᱦᱟ ᱯᱮ ᱠᱩᱨᱩᱢᱩᱴᱩ ᱟᱠᱟᱫ ᱢᱟᱱᱟᱣ ᱞᱟᱜᱟᱫ ᱛᱮ, ᱚᱱᱟ ᱟᱫᱚᱨᱥᱚ ᱯᱚᱞᱞᱤ ᱟᱹᱫᱤᱵᱟᱹᱥᱤ ᱢᱚᱦᱤᱞᱟ ᱩᱱᱱᱚᱭᱚᱱ ᱥᱚᱢᱤᱛᱤ, ᱩᱱᱠᱩ ᱤᱧ ᱛᱚᱨᱚᱯ ᱠᱷᱚᱱ ᱟᱹᱰᱤ ᱟᱹᱰᱤ ᱢᱟᱱᱚᱛ ᱡᱚᱦᱟᱨ ᱟᱨ ᱫᱩᱞᱟᱹᱲ ᱥᱟᱨᱦᱟᱣ ᱤᱧ ᱵᱟᱲᱟᱭ ᱦᱚᱪᱚᱭᱮᱫ ᱯᱮᱭᱟ᱾ ᱰᱟᱠᱛᱟᱨ ᱵᱟᱹᱵᱩᱭ ᱞᱟᱹᱭ ᱟᱠᱟᱫ ᱛᱟᱵᱚᱱᱟ, ᱥᱟᱹᱨᱤᱜᱮ ᱛᱤᱦᱤᱧ ᱫᱚ ᱟᱹᱰᱤ ᱜᱚᱨᱚᱵᱟᱱᱟᱜ ᱫᱤᱱ, ᱥᱮ ᱟᱵᱚ ᱟᱹᱫᱤᱵᱟᱹᱥᱤ ᱠᱚ ᱴᱷᱮᱱ ᱫᱚ ᱩᱭᱦᱟᱹᱨ ᱫᱚᱦᱚ ᱞᱮᱠᱟᱱᱟᱜ ᱫᱤᱱ ᱠᱟᱱᱟ ᱟᱵᱚ, ᱪᱮᱫᱟᱜ ᱥᱮ ᱛᱤᱦᱤᱧ ᱫᱚ ᱯᱟᱹᱨᱥᱤ ᱡᱤᱛᱠᱟᱹᱨ ᱢᱟᱦᱟ ᱠᱟᱱ ᱛᱟᱵᱚᱱᱟ᱾ ᱱᱚᱣᱟ ᱞᱟᱹᱭᱛᱮ ᱟᱹᱰᱤ ᱟᱭᱢᱟ ᱜᱟᱞᱢᱟᱨᱟᱣ ᱜᱮᱭ ᱞᱟᱹᱭ ᱟᱠᱟᱫ ᱛᱟᱵᱚᱱᱟ᱾ ᱟᱨ ᱵᱟᱹᱲᱛᱤ ᱠᱟᱛᱮ ᱚᱱᱛᱮ ᱫᱚ ᱵᱟᱹᱧ ᱪᱟᱞᱟᱜ ᱠᱟᱱᱟ᱾ ᱢᱤᱫᱴᱟᱝ ᱥᱚᱢᱚᱭ ᱤᱧ ᱡᱚᱠᱷᱚᱱ ᱯᱨᱚᱛᱷᱚᱢ ᱪᱟᱹᱠᱨᱤᱧ ᱦᱮᱡ ᱮᱱᱟ ᱱᱚᱰᱮ 1995 ᱨᱮ, ᱛᱚᱠᱷᱚᱱ ᱫᱚ ᱤᱧᱤᱧ ᱧᱮᱞ ᱟᱠᱟᱫ ᱛᱟᱦᱮᱸ ᱠᱟᱱᱟ ᱥᱟᱱᱛᱟᱲ ᱠᱚ ᱥᱟᱱᱛᱟᱲ ᱛᱮ ᱨᱚᱲ ᱫᱚ ᱱᱟᱥᱮᱱᱟᱜ ᱥᱚᱝᱠᱳᱪ ᱠᱚ ᱵᱩᱡᱷᱟᱹᱣᱮᱫ ᱛᱟᱦᱮᱸ ᱠᱟᱱᱟ᱾ ᱢᱮᱱᱠᱷᱟᱱ ᱟᱥᱛᱮ ᱟᱥᱛᱮ ᱫᱟᱜ ᱛᱟᱭᱟ ᱛᱟᱦᱮᱱ ᱨᱮᱦᱚᱸᱢ, ᱠᱟᱹᱢᱤ ᱨᱮᱦᱚᱸᱢ ᱱᱟᱢᱟᱞ ᱠᱟᱪᱷᱟᱲ, ᱛᱟᱦᱮᱱ ᱨᱮᱦᱚᱸᱢ ᱵᱟᱡᱟᱨ ᱥᱟᱦᱟᱨ, ᱥᱟᱱᱛᱟᱲ ᱢᱟᱱᱫᱷᱟᱲ ᱟᱞᱚᱢ ᱦᱤᱲᱤᱧᱟ᱾ ᱤᱱᱟᱹᱜ ᱜᱤᱧ ᱞᱟᱹᱭᱮᱫ ᱛᱟᱵᱚᱱᱟ᱾ ᱡᱚᱦᱟᱨ ᱥᱟᱱᱟᱢ ᱠᱚᱜᱮ᱾ ᱛᱚᱵᱮ ᱚᱵᱚᱱᱤ ᱵᱟᱹᱵᱩ ᱡᱮᱦᱮᱛᱩ ᱞᱟᱹᱭ ᱠᱟᱜ, ᱱᱩᱭ ᱫᱚ ᱚᱱᱩᱵᱟᱫᱚᱠ ᱠᱟᱱᱟᱭ, ᱤᱧ ᱫᱚ ᱦᱮᱸ ᱚᱱᱩᱵᱟᱫ, ᱱᱚᱡᱨᱩᱞᱟᱜ 70ᱴᱤ ᱠᱚᱵᱤᱛᱟ ᱟᱛᱮ ᱢᱤᱫᱴᱟᱝ ᱚᱱᱩᱵᱟᱫ ᱜᱨᱚᱱᱛᱷᱚ ᱫᱚ ᱩᱰᱩᱝ ᱠᱟᱱᱟ, ᱯᱨᱤᱱᱴ ᱦᱩᱭ ᱠᱟᱱᱟ᱾ ᱛᱚᱵᱮ ᱚᱱᱟ ᱫᱚ ᱦᱟᱸᱜ ᱢᱚᱱᱮ ᱨᱮᱫᱚ ᱵᱟᱹᱪᱩᱜᱼᱟ᱾ ᱟᱫᱚ ᱡᱟᱦᱟᱸ ᱠᱚ ᱢᱚᱱᱮ ᱨᱮ ᱦᱮᱱᱟᱜᱼᱟ, ᱚᱱᱟ ᱠᱷᱚᱱ ᱜᱮ ᱢᱤᱫ ᱵᱟᱨᱭᱟᱧ ᱞᱟᱹᱭ ᱨᱮᱱᱟᱜ ᱤᱧ ᱪᱮᱥᱴᱟᱭᱮᱫ ᱛᱟᱵᱚᱱᱟ᱾ ᱟᱵᱚ ᱛᱤᱱᱟᱹᱜ ᱟᱵᱚᱣᱟᱜ ᱥᱟᱱᱛᱟᱲ ᱛᱮ ᱚᱱᱩᱵᱟᱫ ᱫᱚ ᱛᱤᱱᱟᱹᱜ ᱴᱷᱟᱢ ᱴᱷᱟᱢ ᱦᱩᱭᱩᱜᱼᱟ, ᱛᱤᱱᱟᱹᱜ ᱪᱤᱠᱟᱹᱲ ᱦᱩᱭᱩᱜᱼᱟ, ᱛᱤᱱᱟᱹᱜ ᱠᱮᱴᱮᱡ ᱦᱩᱭᱩᱜᱼᱟ, ᱚᱱᱟ ᱱᱟᱥᱮᱱᱟᱜ ᱟᱸᱡᱚᱢ ᱛᱟᱵᱚᱱ ᱯᱮ᱾ ᱨᱚᱵᱤᱱᱫᱨᱚᱱᱟᱛᱷ ᱴᱷᱟᱹᱠᱩᱨᱟᱜ ᱠᱨᱤᱯᱚᱱ ᱠᱚᱵᱤᱛᱟ, ᱡᱟᱦᱟᱸ ᱫᱚ ᱜᱤᱛᱟᱧᱡᱚᱞᱤ 50 ᱢᱮᱱᱛᱮ ᱵᱚᱱ ᱵᱟᱰᱟᱭ, ᱚᱱᱟ ᱱᱟᱥᱮ ᱤᱧ ᱞᱟᱹᱭᱮᱫ ᱛᱟᱵᱚᱱᱟ᱾ ᱟᱨ ᱡᱩᱫᱤ ᱯᱮ ᱥᱚᱢᱚᱭ ᱯᱮ ᱤᱢᱟᱹᱧ ᱠᱷᱟᱱ, ᱚᱱᱟ ᱯᱚᱨᱮ ᱟᱨ ᱢᱤᱫᱴᱮᱱ ᱤᱧ ᱞᱟᱹᱭᱟ᱾ ᱠᱨᱤᱯᱚᱱ, ᱤᱧ ᱫᱩᱧ ᱧᱩᱛᱩᱢ ᱟᱠᱟᱫᱼᱟ ᱠᱩᱧᱡᱩᱥ᱾ ᱠᱚᱭ ᱠᱚᱭ ᱛᱤᱧ ᱫᱟᱬᱟᱱ ᱛᱟᱦᱮᱱ ᱟᱛᱳ ᱨᱮᱱᱟᱜ ᱦᱚᱨ ᱛᱮ, ᱩᱱ ᱫᱚ ᱟᱢᱮᱢ ᱪᱟᱞᱟᱜ ᱛᱟᱦᱮᱸᱫ ᱥᱚᱱᱟ ᱨᱮᱱᱟᱜ ᱨᱚᱛ ᱛᱮ᱾ ᱦᱟᱦᱟᱲᱟᱜ ᱢᱤᱫ ᱠᱩᱠᱢᱩ ᱞᱮᱠᱟ ᱵᱩᱡᱷᱟᱹᱣ ᱞᱤᱫᱟᱹᱧ ᱢᱮᱫ ᱨᱮ ᱚᱠᱟ, ᱱᱟᱱᱟ ᱦᱩᱱᱟᱹᱨ ᱟᱢᱟᱝ ᱥᱚᱵᱷᱟ ᱛᱤᱱᱟᱹᱜ ᱪᱚᱨᱚᱠ ᱥᱟᱡᱽ, ᱤᱧ ᱫᱚ ᱢᱚᱱᱮ ᱛᱤᱧ ᱵᱷᱟᱹᱵᱤᱛ ᱞᱮᱱᱟ, ᱱᱩᱭ ᱫᱚ ᱚᱠᱚᱭ ᱢᱟᱦᱟᱨᱟᱡᱽ? ᱛᱤᱦᱤᱧ ᱫᱚ ᱟᱹᱰᱤ ᱥᱟᱹᱜᱩᱱ ᱥᱮᱛᱟᱜ ᱤᱧᱟᱹᱜ ᱵᱷᱟᱹᱵᱤᱛ ᱤᱱᱟᱹᱧ ᱢᱚᱱᱮ, ᱤᱧ ᱫᱚ ᱛᱤᱦᱤᱧ ᱫᱩᱣᱟᱹᱨ ᱫᱩᱣᱟᱹᱨ ᱵᱟᱝ ᱪᱩᱧ ᱠᱚᱭᱟ ᱚᱱᱮ, ᱚᱲᱟᱜ ᱠᱷᱚᱱᱟᱜ ᱵᱟᱦᱮᱨᱚᱜ ᱚᱠᱛᱚ ᱨᱮ ᱚᱠᱚᱭ ᱤᱧ ᱫᱩᱧ ᱧᱟᱢᱮᱭᱟ ᱦᱚᱨ ᱨᱮ, ᱦᱚᱨ ᱛᱮ ᱪᱟᱞᱟᱜ ᱨᱚᱛ ᱠᱷᱚᱱᱟᱜ ᱪᱷᱩᱲᱭᱟᱹᱣᱟᱭ ᱵᱟᱱᱟᱨ ᱫᱷᱟᱨᱮ, ᱪᱩᱯᱩᱫ ᱪᱩᱯᱩᱫ ᱤᱧ ᱦᱟᱞᱟᱝ ᱡᱚᱱᱟ ᱯᱮᱨᱮᱡᱟᱹᱧ ᱜᱚᱪᱷᱟ ᱠᱚᱨᱮ᱾ ᱧᱮᱞ ᱫᱩᱧ ᱟᱪᱠᱟ ᱜᱮ ᱨᱚᱛ ᱛᱤᱸᱜᱩᱭᱮᱱᱟ ᱤᱧᱟᱹᱝ ᱥᱟᱢᱟᱝ ᱨᱮ, ᱟᱬᱜᱚᱱᱟᱢ ᱤᱧ ᱠᱚᱭᱚᱜ ᱠᱟᱛᱮ ᱞᱟᱸᱫᱟ ᱞᱟᱸᱫᱟ ᱛᱮ, ᱟᱢᱟᱝ ᱚᱱᱟ ᱞᱟᱸᱫᱟᱭ ᱞᱩᱴᱤ ᱧᱮᱞᱛᱮ ᱤᱧᱤᱧ ᱦᱩᱭᱮᱱᱟ ᱥᱩᱠᱷᱤ᱾ ᱩᱱ ᱚᱠᱛᱮ ᱪᱮᱫ ᱞᱟᱹᱜᱤᱫ ᱪᱚ ᱟᱪᱠᱟ ᱜᱮ ᱛᱤᱢ ᱞᱟᱦᱟᱭ, ᱤᱢᱟᱹᱧ ᱢᱮ ᱤᱧ ᱛᱷᱚᱲᱟ ᱛᱷᱩᱲᱤ, ᱢᱮᱱ ᱠᱮᱫᱟᱢ ᱚᱦᱟᱭ᱾ ᱱᱚᱣᱟ ᱫᱚ ᱪᱮᱫ ᱠᱟᱛᱷᱟ ᱨᱟᱡᱟ ᱫᱷᱤᱨᱟᱡᱽ, ᱤᱢᱟᱹᱧ ᱢᱮ ᱤᱧ ᱛᱷᱚᱲᱟ ᱛᱷᱩᱲᱤ? ᱵᱚᱦᱚᱜ ᱛᱤᱧᱤᱧ ᱛᱤᱨᱩᱵ ᱛᱤᱧᱟᱹ ᱟᱸᱡᱚᱢ ᱠᱟᱛᱮ ᱢᱤᱫ ᱜᱷᱟᱹᱲᱤ, ᱟᱢᱟᱝ ᱪᱮᱫ ᱨᱮ ᱚᱵᱷᱟᱵ ᱛᱟᱢ ᱨᱮ, ᱠᱚᱠᱚᱭ ᱦᱚᱲ ᱤᱧ ᱴᱷᱮᱱ ᱫᱚᱨᱮ, ᱱᱚᱣᱟ ᱫᱚ ᱠᱷᱟᱹᱞᱤ ᱟᱹᱛᱷᱟᱹᱣᱲᱤ ᱛᱮ ᱤᱧᱮᱢ ᱮᱲᱮᱧ ᱠᱟᱱᱟ, ᱡᱷᱚᱞᱟ ᱠᱷᱚᱱᱟᱜ ᱤᱧ ᱮᱢᱟᱫ ᱢᱮᱭᱟ ᱢᱤᱫ ᱨᱩᱛᱤ ᱫᱟᱱᱟ᱾ ᱡᱚᱠᱷᱚᱱ ᱡᱷᱚᱞᱟ ᱛᱤᱧᱤᱧ ᱟᱹᱡᱟᱹᱲᱤ ᱠᱮᱫᱟ ᱚᱲᱟᱜ ᱨᱩᱣᱟᱹᱲ ᱠᱟᱛᱮ, ᱠᱚᱭ ᱪᱟᱣᱞᱮ ᱛᱟᱞᱟᱨᱤᱧ ᱧᱮᱞ ᱦᱩᱰᱤᱧ ᱥᱚᱱᱟ ᱚᱛᱮ, ᱡᱟᱦᱟᱸᱧ ᱮᱢ ᱞᱮᱫ ᱠᱚᱠᱚᱭ ᱨᱟᱡᱽ ᱴᱷᱮᱱ ᱥᱚᱱᱟ ᱠᱟᱛᱮ ᱨᱩᱣᱟᱹᱲ ᱦᱮᱡ ᱮᱱ, ᱩᱱᱫᱩᱧ ᱨᱟᱜᱟ ᱵᱟᱱᱟᱨ ᱡᱚᱦᱟ ᱟᱹᱛᱩ ᱤᱧᱟᱹᱝ ᱢᱮᱫ ᱫᱟᱜ, ᱥᱟᱱᱟᱢ ᱩᱡᱟᱹᱲ ᱠᱟᱛᱮ ᱤᱧᱟᱹᱝ ᱵᱟᱹᱧ ᱮᱢᱟᱫ ᱢᱮ ᱪᱮᱫᱟᱜ? ᱡᱚᱦᱟᱨ ᱜᱮ᱾ ᱱᱚᱣᱟ ᱫᱚ ᱱᱚᱰᱮ ᱜᱮ ᱢᱩᱪᱟᱹᱫ ᱮᱱᱟ᱾ ᱛᱮᱦᱮᱧ ᱡᱚᱦᱟᱨᱤᱧ ᱪᱟᱞ ᱟᱯᱮ ᱠᱟᱱᱟ᱾ ᱛᱮᱦᱮᱧᱟᱜ ᱫᱤᱱ ᱨᱮ ᱥᱟᱱᱛᱟᱲᱤ ᱯᱟᱹᱨᱥᱤ ᱨᱮᱱ ᱦᱩᱞᱜᱟᱹᱨᱤᱭᱟᱹ ᱠᱚ ᱚᱛ, ᱡᱟᱯᱟᱜ ᱡᱚᱦᱟᱨᱤᱧ ᱪᱟᱞ ᱟᱠᱚ᱾ ᱩᱱᱠᱩ ᱟᱵᱚ ᱡᱩᱫᱤ ᱱᱚᱝᱠᱟᱱ ᱞᱟᱹᱲᱦᱟᱹᱭ ᱛᱟᱞᱟᱛᱮ ᱜᱩᱸᱰᱩᱨᱤᱭᱟᱹ, ᱩᱲᱤᱥᱥᱟ ᱨᱮᱭᱟᱜ ᱢᱚᱭᱩᱨᱵᱷᱚᱸᱡᱽ ᱨᱮ ᱜᱩᱸᱰᱩᱨᱤᱭᱟᱹ ᱢᱮᱱᱛᱮ ᱢᱤᱫᱴᱟᱝ ᱴᱷᱟᱶ ᱢᱮᱱᱟᱜᱼᱟ᱾ 1959 ᱨᱮ ᱠᱟᱱᱟ ᱡᱮᱛᱮ ᱥᱟᱞ ᱫᱚ, ᱩᱱ ᱟᱵᱚ ᱥᱟᱱᱛᱟᱲᱤ ᱯᱟᱹᱨᱥᱤ ᱡᱟᱛᱮ ᱵᱟᱛᱟᱣ ᱢᱟ, ᱦᱚᱲ ᱠᱚ ᱵᱟᱛᱟᱣ ᱢᱟ, ᱥᱚᱨᱠᱟᱨᱮ ᱵᱟᱛᱟᱣ ᱢᱟ, ᱚᱱᱟ ᱞᱟᱹᱜᱤᱫ ᱞᱟᱹᱲᱦᱟᱹᱭ ᱞᱮᱫᱟ ᱠᱚ᱾ ᱞᱟᱹᱲᱦᱟᱹᱭ ᱞᱮᱫᱟ ᱠᱚ ᱚᱠᱚᱭ ᱥᱟᱶᱛᱮ? ᱵᱷᱟᱨᱚᱛ ᱥᱚᱨᱠᱟᱨ ᱯᱷᱳᱡᱽ ᱠᱚ ᱥᱟᱶᱛᱮ᱾ ᱚᱱᱟ ᱞᱟᱹᱲᱦᱟᱹᱭ ᱩᱱ ᱫᱚ ᱩᱱᱟᱹᱜ ᱜᱮ ᱛᱟᱠᱮᱨ ᱞᱮᱱᱟ, ᱟᱢᱫᱟ ᱦᱚᱲ ᱠᱚ ᱜᱚᱡ ᱦᱚᱪᱚ ᱞᱮᱱ ᱛᱟᱵᱚᱱᱟ ᱥᱟᱱᱛᱟᱲ ᱠᱚ᱾ ᱢᱮᱱᱠᱷᱟᱱ ᱱᱟᱜᱟᱢ ᱨᱮᱫᱚ ᱵᱟᱝ ᱴᱷᱟᱶ ᱟᱠᱟᱱᱟ᱾ ᱟᱹᱰᱤ ᱫᱩᱠ ᱨᱮᱭᱟᱜ ᱠᱟᱛᱷᱟ᱾ ᱩᱱ ᱠᱷᱚᱱ ᱞᱮᱛᱟᱲ ᱟᱵᱚ ᱱᱚᱰᱮ ᱥᱟᱸᱛᱨᱟᱜᱟᱹᱪᱷᱤ ᱨᱮ ᱡᱟᱦᱟᱸᱭ ᱵᱚᱱ ᱜᱤᱨᱟᱹᱵᱟᱥ ᱟᱠᱟᱱᱟ, ᱟᱵᱚ ᱫᱚᱵᱚᱱ ᱧᱮᱞ ᱟᱠᱟᱫᱟ ᱥᱮᱨᱢᱟ ᱠᱮ ᱥᱮᱨᱢᱟ ᱤᱭᱟᱨᱞᱤ ᱦᱩᱭᱩᱜ ᱠᱟᱱ ᱛᱟᱦᱮᱸᱫ᱾ ᱥᱤᱫᱩ ᱠᱟᱹᱱᱦᱩ ᱰᱟᱦᱟᱨ ᱨᱮᱫᱚ ᱦᱩᱭᱩᱜ ᱜᱮᱭᱟ ᱮᱥᱮᱠᱟ ᱦᱚᱦᱚ᱾ ᱞᱟᱡᱟᱣ ᱜᱮᱵᱚᱱ ᱟᱹᱭᱠᱟᱹᱣᱮᱫ ᱛᱟᱦᱮᱱᱟ᱾ ᱮᱱᱟᱝ ᱫᱚ ᱯᱷᱟᱸᱠᱟ ᱜᱮ ᱱᱤᱛᱚᱝ ᱫᱚ ᱟᱵᱚᱭᱤᱡ ᱨᱟᱥᱴᱨᱚᱯᱚᱛᱤ ᱦᱚᱸ ᱥᱟᱱᱛᱟᱲᱤ ᱛᱮ ᱠᱟᱱᱟᱭ, ᱥᱟᱱᱛᱟᱲᱤ ᱫᱚᱭ ᱢᱟᱫᱟᱨ ᱴᱟᱝ᱾ Can you imagine? ᱟᱵᱚ ᱵᱚᱱ ᱩᱭᱦᱟᱹᱨ ᱫᱟᱲᱮᱭᱟᱜ ᱠᱟᱱᱟ, ᱟᱵᱚᱨᱮᱱ ᱯᱟᱹᱨᱥᱤ ᱨᱮᱱ ᱦᱚᱲ ᱦᱟᱸᱰᱮ ᱵᱷᱟᱨᱚᱛ ᱨᱮᱱ ᱥᱤᱨᱟᱹ ᱩᱪᱟᱹᱲ ᱢᱟᱹᱪᱤ ᱨᱮᱭ ᱫᱩᱲᱩᱵ ᱟᱠᱟᱱᱟ᱾ ᱟᱢ ᱦᱚᱸ ᱛᱟᱨ ᱢᱟᱱᱮᱢ ᱫᱩᱲᱩᱵ ᱟᱠᱟᱱᱟ, ᱟᱢᱤᱡ ᱟᱭᱳᱭ ᱫᱩᱲᱩᱵ ᱠᱟᱱᱟ, ᱟᱢᱤᱡ ᱟᱭᱳ ᱟᱲᱟᱝ ᱮ ᱫᱩᱲᱩᱵ ᱟᱠᱟᱱᱟ᱾ ᱠᱚᱢ ᱢᱟᱨᱟᱝ ᱠᱟᱛᱷᱟ ᱫᱚ ᱵᱟᱝ ᱠᱟᱱᱟ, ᱟᱹᱰᱤ ᱥᱟᱹᱣᱠᱟᱹᱨᱤ ᱨᱮᱱᱟᱜ ᱠᱟᱛᱷᱟ ᱠᱟᱱᱟ᱾ ᱱᱚᱣᱟ ᱥᱟᱹᱣᱠᱟᱹᱨᱤ ᱫᱚᱵᱚᱱ ᱟᱨᱡᱟᱣ ᱫᱟᱲᱮ ᱠᱟᱣᱫᱟ, ᱢᱟᱱᱮ ᱛᱤᱥ ᱠᱷᱚᱱ ᱯᱟᱹᱨᱥᱤ ᱤᱫᱤ ᱠᱟᱛᱮ ᱵᱚᱱ ᱟᱸᱫᱳᱲ ᱞᱮᱫ ᱛᱮ ᱟᱵᱚᱨᱮᱱ ᱦᱩᱞᱜᱟᱹᱨᱤᱭᱟᱹ ᱠᱚ ᱟᱵᱚ ᱯᱟᱹᱨᱥᱤ ᱨᱮᱭᱟᱜ ᱠᱚ ᱟᱨᱚ ᱫᱚᱦᱲᱟ ᱡᱚᱦᱟᱨ ᱪᱟᱞ ᱠᱟᱛᱮ, ᱟᱯᱮ ᱥᱟᱱᱟᱢ ᱠᱚ ᱫᱩᱞᱟᱹᱲ ᱟᱨ ᱡᱚᱦᱟᱨ ᱪᱟᱞ ᱠᱟᱛᱮ ᱤᱧᱟᱹᱜ ᱠᱟᱛᱷᱟ ᱫᱚᱧ ᱢᱩᱪᱟᱹᱫᱟ᱾